ᱜᱮᱫ ᱡᱚᱝᱟᱜ ᱢᱮᱭᱟ ᱫᱚ᱾ ᱚᱰᱚᱠ ᱵᱟᱲᱟ ᱞᱮᱜᱤᱧ, ᱵᱟᱝᱠᱷᱟᱱ ᱫᱚ ᱱᱟᱦᱟᱜ ᱟᱨᱦᱚᱸ ᱮᱴᱟᱜ ᱥᱮᱫ ᱮᱱᱟ ᱦᱟᱹᱱᱤ ᱢᱟᱹᱭ ᱫᱚ ᱱᱟᱦᱟᱜ ᱧᱟᱢ ᱟᱠᱟᱫ ᱪᱮ ᱵᱟᱝᱟ? ᱮᱱᱟ ᱤᱧ ᱫᱚ? ᱦᱳᱭ᱾ ᱮᱱᱟ ᱤᱧ ᱫᱚ ᱱᱚᱜᱼᱚᱭ ᱦᱟᱸᱜ ᱤᱧ ᱜᱷᱚᱞᱴᱟᱣ ᱜᱚᱫ ᱞᱟᱹᱜᱤᱫ ᱟᱨ ᱠᱟᱹᱴᱤᱡ ᱠᱷᱟᱱ ᱜᱮ᱾ ᱮᱱᱟ, ᱮᱱᱟ᱾ ᱮᱱᱟ ᱟᱢ ᱫᱚ ᱛᱤᱱ ᱠᱷᱚᱱᱮᱢ ᱢᱟᱢᱟᱜ ᱠᱟᱱᱟ ᱢᱟᱥᱮ? ᱦᱮᱡ ᱛᱚᱨᱟ᱾ ᱛᱟᱭᱚᱢ ᱠᱷᱚᱱᱟᱜ ᱫᱚ ᱵᱟᱹᱧ ᱠᱚᱭᱚᱜ ᱟᱠᱟᱫ ᱮᱱᱟ ᱦᱮᱡ ᱛᱚᱨᱟ ᱠᱷᱚᱡ, ᱮᱱᱟ ᱱᱚᱣᱟ ᱫᱟᱜ ᱪᱟᱵᱟᱭᱮᱱ ᱛᱤᱥᱟ? ᱮᱱᱟ᱾ ᱮᱱᱟ᱾ ᱮᱱᱟ ᱩᱱ ᱥᱮᱬᱟ ᱦᱟᱸᱜ, ᱩᱱ ᱥᱮᱬᱟ ᱫᱚᱢ ᱜᱚᱜᱟ ᱥᱮ ᱵᱟᱢ ᱫᱤᱯᱤᱞᱟ? ᱮᱱᱟ ᱱᱚᱣᱟ ᱟᱫᱚ ᱵᱚᱱ ᱥᱟᱦᱟᱱ ᱵᱚᱱ ᱤᱫᱤᱭᱮᱫ ᱫᱚ᱾ ᱮᱱᱟ ᱫᱚ ᱥᱟᱦᱟᱱ ᱵᱚᱱ ᱤᱫᱤ ᱨᱮᱦᱚᱸ ᱩᱱ ᱥᱮᱬᱟ ᱦᱟᱸᱜ ᱮᱢ ᱤᱫᱤ ᱫᱟᱲᱮᱭᱟᱜ ᱜᱮᱭᱟᱢ᱾ ᱟᱨ ᱧᱮᱞ ᱢᱮᱥᱮ ᱛᱤᱱᱟᱹᱜ ᱢᱚᱴᱟᱣᱟ᱾ ᱚᱱᱟᱢ ᱧᱮᱞᱮᱜᱼᱟ ᱥᱮ? ᱚᱱᱟᱢ ᱠᱚᱭᱚᱜ ᱧᱟᱢ ᱫᱟᱲᱮᱭᱟᱜ ᱠᱟᱱᱟ ᱪᱮᱛᱟᱱ ᱦᱟᱹᱨᱤᱡ? ᱮᱱᱟ ᱱᱚᱣᱟ ᱢᱟ ᱜᱷᱚᱞᱴᱟᱣ ᱞᱮᱠᱷᱟᱱ ᱢᱟ ᱟᱢ ᱜᱮᱢ ᱛᱩᱞᱟᱢ ᱥᱮᱢ ᱫᱤᱯᱤᱞᱟᱢ ᱥᱮᱢ ᱚᱵᱚᱨᱚᱜᱼᱟ᱾ ᱦᱳᱭ᱾ ᱮᱱᱟ ᱟᱹᱵᱤᱱ ᱫᱚ ᱵᱟᱹᱵᱤᱱ ᱧᱟᱢᱮᱫ ᱛᱮ ᱢᱟᱨᱟᱝᱟᱜ ᱤᱧ ᱜᱮᱵᱤᱱ ᱢᱟᱱᱟᱧ ᱠᱟᱱᱟ᱾ ᱮᱱᱟ ᱢᱟᱹᱭᱱᱟ, ᱮᱱᱟ ᱦᱮᱡ ᱞᱮᱱ ᱢᱮ, ᱢᱤᱫᱴᱟᱝ ᱡᱤᱱᱤᱥ ᱤᱧ ᱢᱮᱛᱟᱢᱟ, ᱟᱸᱡᱚᱢ ᱢᱮ, ᱟᱸᱡᱚᱢ ᱢᱮ᱾ ᱮᱱᱟ ᱦᱤᱡᱩᱜ ᱢᱮ ᱱᱟ᱾ ᱞᱚᱜᱚᱱ ᱦᱤᱡᱩᱜ ᱢᱮᱥᱮ᱾ ᱪᱮᱫ ᱡᱤᱱᱤᱥ ᱛᱮ? ᱦᱟᱱᱮ ᱠᱚᱭᱚᱜ ᱡᱚᱝᱟᱜ ᱢᱮ᱾ ᱮᱱᱟ ᱫᱟᱹᱭ? ᱦᱮᱸ᱾ ᱮᱱᱟ ᱱᱩᱱ ᱢᱟᱨᱟᱝ ᱟᱢ ᱢᱟᱜᱮᱫ ᱫᱚ? ᱦᱮᱸ᱾ ᱚᱱᱟ ᱫᱚ 10 ᱥᱮᱨᱢᱟ ᱜᱟᱱᱮᱢ ᱡᱩᱞᱟ ᱥᱮ ᱪᱮᱫ? 10 ᱥᱮᱨᱢᱟ? ᱮᱱᱟ ᱛᱮᱦᱮᱧ ᱵᱟᱠᱷᱨᱟ᱾ ᱛᱮᱦᱮᱧ ᱵᱟᱠᱷᱨᱟ? ᱮᱱᱟ ᱢᱟᱜ ᱛᱮᱜᱮ 3 ᱥᱮᱨᱢᱟ ᱜᱟᱱ ᱞᱟᱜᱟᱣ ᱟᱢᱟ᱾ ᱛᱤᱥᱮᱢ ᱟᱫᱚ ᱡᱩᱞᱟ ᱛᱮ ᱛᱤᱥᱮᱢ ᱱᱤᱡᱮ ᱛᱮᱢ ᱡᱩᱞᱟ ᱢᱟᱥᱮ᱾ 3 ᱥᱮᱨᱢᱟ᱾ ᱟᱨ ᱪᱮᱫ ᱛᱮᱢ ᱢᱟᱜᱮᱜᱼᱟ ᱢᱟᱥᱮ? ᱮᱱᱟ ᱵᱤᱱᱴᱤ ᱛᱮ᱾ ᱮᱱᱟ ᱢᱟ᱾ ᱮᱱᱟ, ᱟᱢ ᱫᱚ ᱱᱚᱣᱟ ᱛᱮᱢ ᱪᱮᱴᱮᱡᱟ? ᱟᱫᱚ ᱟᱨ ᱢᱟᱢᱟᱜᱟᱜ ᱠᱚᱫᱚ ᱵᱟᱢ ᱧᱟᱢ ᱞᱮᱜᱼᱟ? ᱦᱳᱭ᱾ ᱢᱟᱢᱟᱜᱟᱜ᱾ ᱫᱟᱹᱣᱞᱤ ᱠᱚ ᱠᱟᱛᱟᱱ ᱠᱚᱫᱚ ᱵᱟᱝ ᱛᱟᱦᱮᱸ ᱠᱟᱱᱟ? ᱱᱚᱝᱠᱟᱱᱟᱜ ᱫᱚ ᱵᱟᱢ ᱧᱟᱢ ᱞᱮᱜᱼᱟ? ᱮᱱᱟ ᱟᱯᱮ ᱜᱮ, ᱟᱢ ᱜᱮ ᱞᱚᱜᱚᱱ ᱮᱢ ᱞᱟᱹᱭ ᱠᱮᱫ᱾ ᱮᱱᱟ ᱪᱚᱞᱚ ᱱᱟ, ᱪᱚᱞᱚ ᱱᱟ, ᱞᱚᱜᱚᱱ ᱵᱟᱹᱜᱤᱭᱟᱢᱟ ᱠᱚ, ᱵᱟᱹᱜᱤᱭᱟᱢᱟ ᱠᱚ᱾ ᱦᱤᱡᱩᱜ ᱟᱵᱚᱱ ᱢᱮᱱᱛᱮ ᱟᱫᱚ ᱪᱮᱫ ᱫᱟᱹᱣᱞᱤ ᱠᱚᱫᱚ ᱵᱟᱢ ᱧᱟᱢ ᱞᱮᱜᱼᱟ, ᱵᱟᱢ ᱟᱹᱜᱩ ᱞᱮᱜᱼᱟ? ᱥᱮᱛᱟᱜ ᱨᱮ ᱞᱟᱹᱭ ᱠᱟᱜ ᱢᱮᱭᱟ, ᱟᱢᱮᱢ ᱚᱰᱚᱠᱚᱜ ᱠᱟᱱᱟ 10ᱴᱟ ᱨᱮ᱾ ᱮ ᱫᱟᱹᱭ, ᱛᱟᱦᱮᱸ ᱢᱟᱜ ᱦᱚᱪᱚ ᱢᱮ, ᱟᱡ ᱢᱟ ᱵᱟᱭ ᱤᱫᱤ ᱫᱟᱲᱮᱭᱟᱜᱼᱟ᱾ ᱠᱷᱚᱵᱟ ᱟᱯᱮᱭᱟᱹᱧ, ᱠᱷᱚᱵᱟ ᱟᱯᱮᱭᱟᱹᱧ, ᱱᱤᱛ ᱯᱮ ᱢᱟᱱᱟᱧ ᱠᱟᱱᱟ ᱵᱤᱱᱴᱤ ᱛᱮᱢᱟ᱾ ᱮᱱᱟᱝ ᱫᱚ ᱦᱤᱡᱩᱜ ᱡᱚᱠᱷᱟᱜ ᱫᱚ ᱵᱟᱯᱮ ᱧᱮᱞ ᱞᱮᱜᱼᱟ ᱵᱤᱱᱴᱤ᱾ ᱵᱩᱡᱷᱟᱹᱣ ᱠᱮᱜᱼᱟᱢ? ᱱᱚᱝᱠᱟ ᱫᱚ ᱫᱮᱠᱷᱟᱣ ᱟᱹᱜᱩᱭ ᱠᱷᱟᱱ ᱫᱚ ᱵᱟᱭ, ᱵᱤᱱᱴᱤᱧ ᱤᱫᱤᱭᱟ᱾ ᱮ ᱢᱮ ᱟᱸᱡᱚᱢ ᱢᱮ᱾ ᱱᱩᱭ ᱡᱟᱦᱟᱸ ᱥᱮᱱᱮᱢ ᱦᱚᱦᱚᱭᱟ, ᱱᱤᱡ ᱡᱟᱞᱟ ᱨᱮᱜᱮ ᱚᱰᱚᱠᱚᱜᱼᱟᱭ᱾ ᱪᱮᱫ ᱠᱚ ᱛᱟᱨᱮ ᱪᱤᱠᱟᱹᱭᱟ? ᱚᱲᱟᱜ ᱨᱮ ᱮᱠᱞᱟ ᱜᱮ ᱛᱟᱦᱮᱸ ᱠᱚᱜ ᱨᱮᱦᱚᱸ ᱪᱮᱫ, ᱪᱮᱫ? ᱮᱱᱟ ᱟᱫᱚ ᱱᱚᱣᱟ ᱫᱚ ᱚᱱᱟ ᱫᱚ ᱪᱮᱫᱟᱜ ᱞᱮ ᱮᱢᱟᱢᱟ? ᱪᱮᱫ? ᱟᱢ ᱫᱚ ᱚᱱᱟ ᱢᱟ ᱱᱚᱝᱠᱟ ᱫᱚ ᱵᱚᱫᱚᱞ ᱠᱟᱛᱮ ᱢᱟ ᱞᱮ ᱮᱢᱟᱢᱟ᱾ ᱮᱱᱟ ᱪᱮᱫᱟᱜ ᱚᱱᱟᱧ ᱮᱢᱟᱢᱟ ᱱᱚᱣᱟ ᱫᱚ? ᱠᱚᱵᱟᱜ ᱤᱧᱟᱹᱜ ᱞᱟᱹᱭ ᱠᱮᱫ ᱤᱧ ᱠᱷᱟᱱ ᱫᱚᱧ ᱮᱢ ᱜᱚᱫ ᱛᱟᱭᱟ᱾ ᱟᱫᱚᱢ ᱞᱟᱹᱭᱮᱜᱼᱟ ᱵᱟᱝ ᱜᱟᱱᱚᱜ ᱫᱚ ᱱᱚᱣᱟ᱾ ᱟᱢ ᱚᱱᱟ ᱛᱮᱜᱮ ᱤᱧᱟᱹᱜ ᱫᱟᱹᱣᱞᱤ ᱠᱚᱫᱚ ᱵᱟᱹᱧ ᱮᱢᱟᱢᱟ᱾ ᱱᱚᱝᱠᱟᱱᱟᱜ ᱤᱧ ᱤᱫᱤᱭᱮᱫᱼᱟ ᱛᱮᱦᱮᱧ ᱫᱚ᱾ ᱚᱱᱠᱟᱱᱟᱜ ᱮᱢ ᱤᱫᱤᱭᱟ? ᱟᱹᱞᱤᱧ ᱫᱚ ᱱᱟᱦᱟᱜ ᱱᱚᱣᱟ ᱛᱮᱜᱮ ᱞᱤᱧ ᱢᱟᱜ ᱦᱟᱹᱴᱤᱧ ᱡᱚᱝᱟ᱾ ᱟᱨ ᱟᱢ ᱫᱚ ᱚᱱᱟ ᱵᱤᱱᱴᱷᱤ ᱛᱮ ᱢᱟ ᱩᱱ ᱥᱮᱬᱟ ᱫᱟᱨᱮ ᱢᱟ ᱛᱤᱥᱚᱜ ᱢᱟᱜ ᱜᱩᱲᱫᱟᱹ ᱛᱮᱢ ᱤᱫᱤ ᱛᱮᱢ ᱡᱩᱞᱟ᱾ ᱟᱨ ᱛᱟᱭᱚᱢ ᱛᱮ ᱟᱞᱚᱢ ᱞᱟᱹᱭᱟ ᱵᱟᱹᱜᱤ ᱦᱚᱴᱚᱣᱟᱜ ᱞᱤᱧᱟ ᱯᱮ᱾ ᱛᱟᱦᱮᱱ ᱢᱮ, ᱟᱞᱮ ᱫᱚᱞᱮ ᱪᱟᱞᱟᱜ ᱠᱟᱱᱟ᱾ ᱢᱟ, ᱢᱟ, ᱢᱟ᱾ ᱪᱟᱞᱟᱜ᱾ ᱢᱟ, ᱢᱮᱱᱟ᱾ ᱟᱞᱚᱯᱮ ᱵᱟᱹᱜᱤᱭᱟᱹᱧᱟ ᱱᱟ᱾ ᱮᱱᱟ, ᱚᱠᱟ ᱛᱟᱹᱠᱤᱱᱟ, ᱚᱠᱟᱛᱮᱢ ᱦᱤᱡᱩᱜ ᱠᱟᱱᱟ? ᱟᱞᱚᱯᱮ ᱵᱟᱹᱜᱤᱭᱟᱹᱧᱟ, ᱪᱚᱞᱚ᱾ ᱤᱧ ᱦᱚᱸ ᱚᱱᱠᱟᱱᱟᱜ ᱤᱧ ᱢᱟᱜᱟ ᱠᱟᱹᱴᱤᱡ ᱠᱟᱹᱴᱤᱡ᱾ ᱱᱩᱜᱼᱩ ᱱᱩᱭ ᱢᱟᱨᱟᱝ ᱫᱟᱹᱭ ᱯᱟᱹᱪᱷᱞᱟᱹ ᱠᱷᱚᱱᱤᱧ ᱠᱚᱵᱟᱜ ᱩᱛᱟᱹᱨᱟᱭᱟ ᱦᱟᱸᱜ, ᱨᱟᱹᱜᱤ ᱦᱚᱪᱚᱧ᱾